ᱛᱮᱦᱮᱧ ᱟᱵᱚᱣᱟᱜ ᱱᱚᱰᱮ ᱥᱟᱹᱨᱤ ᱫᱷᱚᱨᱚᱢ ᱦᱩᱭᱩᱜ ᱠᱟᱱ ᱛᱟᱵᱚᱱᱟ ᱦᱮᱞᱢᱮᱞ ᱠᱷᱟᱛᱲᱟ ᱵᱞᱚᱠ ᱨᱮᱭᱟᱜ ᱠᱟᱥᱤᱰᱤ ᱟᱹᱛᱩ ᱨᱮ᱾ ᱛᱚ ᱟᱹᱰᱤ ᱡᱟᱠ ᱡᱚᱢᱚᱠ ᱡᱟᱹᱱᱤᱡ ᱦᱩᱭᱩᱜ ᱠᱟᱱ ᱛᱟᱵᱚᱱᱟ, ᱟᱨ ᱱᱚᱝᱠᱟ ᱜᱮ ᱟᱹᱰᱤ ᱡᱟᱭᱜᱟ ᱨᱮ ᱡᱮᱱᱚ ᱦᱩᱭᱩᱜ ᱛᱟᱵᱚᱱ ᱢᱟ, ᱟᱨᱚ ᱦᱩᱭᱩᱜ ᱛᱟᱵᱚᱱ ᱢᱟ, ᱟᱨᱚ ᱥᱟᱸᱜᱮᱜ ᱛᱟᱵᱚᱱ ᱢᱟ᱾ ᱟᱵᱚ ᱫᱚ ᱟᱥᱚᱞ ᱥᱟᱱᱛᱟᱲ ᱠᱟᱱᱟ ᱵᱚᱱ, ᱟᱵᱚ ᱟᱥᱚᱞ ᱥᱟᱱᱛᱟᱲᱟᱜ ᱟᱥᱚᱞ ᱩᱯᱨᱩᱢ ᱡᱮᱱᱚ ᱥᱟᱱᱟᱢ ᱦᱚᱲ ᱠᱚ ᱵᱟᱲᱟᱭ ᱧᱟᱢ ᱛᱟᱵᱚᱱ ᱢᱟ, ᱦᱮᱸ ᱥᱮ? ᱚᱱᱟ ᱠᱟᱨᱚᱱ ᱛᱮ ᱤᱧ ᱫᱚ ᱴᱨᱟᱠ ᱞᱟᱜᱟᱭ ᱜᱮ ᱛᱟᱵᱚᱱᱟ᱾ ᱴᱨᱟᱠ ᱡᱚᱠᱷᱚᱱ ᱜᱤᱧ ᱛᱤᱸᱜᱩ ᱜᱮ ᱛᱟᱦᱮᱱᱟ, ᱩᱱ ᱠᱷᱟᱡ ᱜᱮ ᱥᱟᱹᱨᱤ ᱫᱷᱚᱨᱚᱢ ᱨᱮᱭᱟᱜ ᱠᱟᱛᱷᱟ ᱠᱚᱧ ᱚᱞ ᱜᱮ ᱛᱟᱵᱚᱱᱟ᱾ ᱤᱱᱟᱹ ᱠᱚᱜᱮ ᱥᱟᱹᱨᱤ ᱫᱷᱚᱨᱚᱢ ᱤᱧ ᱯᱨᱚᱪᱟᱨ ᱛᱟᱵᱚᱱᱟ᱾ ᱞᱟᱦᱟᱛᱮ ᱚᱠᱚᱭ ᱦᱚᱸ ᱥᱳᱥᱟᱞ ᱢᱤᱰᱤᱭᱟ ᱨᱮ ᱵᱟᱠᱚ ᱚᱞᱮᱫ ᱛᱟᱦᱮᱸᱫ, ᱮᱠᱷᱮᱱ ᱥᱟᱨᱱᱟ ᱫᱷᱚᱨᱚᱢᱟᱜ ᱜᱮ ᱧᱮᱞᱚᱜ ᱠᱟᱱ ᱛᱟᱦᱮᱸᱫ ᱥᱳᱥᱟᱞ ᱢᱤᱰᱤᱭᱟ ᱨᱮ᱾ ᱩᱱ ᱠᱷᱟᱱ ᱜᱮ ᱤᱧ ᱛᱤᱸᱜᱩᱭᱮᱱ ᱛᱟᱵᱚᱱᱟ ᱥᱳᱥᱟᱞ ᱢᱤᱰᱤᱭᱟ ᱨᱮ ᱯᱳᱭᱞᱳ ᱡᱟᱸᱜᱮ ᱫᱟᱨᱟᱢ ᱥᱟᱹᱨᱤ ᱫᱷᱚᱨᱚᱢ ᱠᱷᱚᱡ᱾ ᱟᱨ ᱤᱧ ᱜᱮ ᱛᱮᱦᱮᱧ ᱱᱤᱛᱚᱜ ᱚᱞ ᱚᱞ ᱛᱮ ᱥᱟᱱᱟᱢ ᱥᱟᱱᱛᱟᱲ ᱡᱟᱦᱟᱸ ᱛᱤᱱᱟᱹᱜ ᱢᱮᱱᱟᱜ ᱠᱚ ᱛᱟᱵᱚᱱᱟ ᱯᱚᱥᱪᱤᱢ ᱵᱟᱝᱞᱟ ᱨᱮᱱ, ᱵᱟᱝᱞᱟ ᱚᱞ ᱡᱟᱦᱟᱸᱭ ᱠᱚ ᱯᱟᱲᱦᱟᱜ ᱠᱚ ᱵᱟᱲᱟᱭᱟ, ᱩᱱᱠᱩ ᱡᱚᱛᱚ ᱦᱚᱲᱤᱧ ᱮᱵᱷᱮᱱ ᱪᱟᱵᱟ ᱟᱠᱟᱫ ᱠᱚ ᱛᱟᱵᱚᱱᱟ ᱤᱧ ᱜᱮ ᱚᱞ ᱚᱞ ᱛᱮ᱾ ᱤᱧ ᱫᱚ ᱦᱩᱭᱩᱜ ᱠᱟᱱᱟ ᱢᱚᱦᱟᱫᱮᱵ ᱢᱟᱱᱰᱤ, ᱥᱟᱹᱨᱤ ᱫᱷᱚᱨᱚᱢ ᱴᱨᱟᱠ ᱰᱨᱟᱭᱵᱷᱟᱨ, ᱫᱤᱥᱚᱢ ᱫᱟᱬᱟ ᱟᱹᱲᱤᱭᱟᱹ᱾ ᱱᱚᱣᱟ ᱫᱚ ᱥᱟᱱᱛᱟᱲ ᱞᱟᱹᱜᱤᱫ ᱛᱮ ᱮᱠᱟᱞ ᱜᱮ ᱞᱟᱹᱠᱛᱤ ᱠᱟᱱ ᱜᱮᱭᱟ, ᱵᱟᱝᱠᱷᱟᱱ ᱥᱟᱱᱛᱟᱲ ᱩᱯᱨᱩᱢ ᱜᱮ ᱪᱟᱵᱟ ᱩᱛᱟᱹᱨᱚᱜ ᱛᱟᱵᱚᱱᱟ᱾ ᱱᱚᱣᱟ ᱦᱮᱞᱢᱮᱞ ᱫᱚᱦᱚ ᱞᱟᱹᱠᱛᱤ ᱜᱮ ᱦᱩᱭᱩᱜ ᱠᱟᱱ ᱛᱟᱵᱚᱱᱟ, ᱛᱚᱵᱮ ᱟᱹᱱᱤᱡ ᱥᱟᱱᱛᱟᱲ ᱦᱚᱲ ᱵᱚᱱ ᱵᱩᱡᱷᱟᱹᱣ ᱦᱚᱪᱚ ᱫᱟᱲᱮᱭᱟᱠᱚᱣᱟ ᱜᱚᱴᱟ ᱫᱤᱥᱚᱢ ᱨᱮᱱ᱾ ᱱᱚᱣᱟ ᱫᱚ ᱯᱨᱚᱛᱤ ᱡᱟᱭᱜᱟ ᱨᱮᱜᱮ ᱞᱟᱹᱠᱛᱤ ᱠᱟᱱ ᱜᱮᱛᱟᱵᱚᱱᱟ, ᱟᱹᱛᱩ ᱟᱹᱛᱩ ᱨᱮᱦᱚᱸ ᱫᱩᱲᱩᱵ ᱨᱮᱭᱟᱜ ᱞᱟᱹᱠᱛᱤ ᱠᱟᱱ ᱜᱮᱛᱟᱵᱚᱱᱟ, ᱮᱵᱚᱝ ᱢᱟᱨᱟᱝ ᱢᱟᱨᱟᱝ ᱥᱚᱦᱚᱨ ᱠᱚᱨᱮ ᱦᱚᱸ ᱞᱟᱹᱠᱛᱤ ᱠᱟᱱ ᱜᱮᱛᱟᱵᱚᱱᱟ᱾ ᱛᱚᱵᱮ ᱟᱹᱱᱤᱡ ᱥᱟᱱᱛᱟᱲ ᱠᱚ, ᱫᱤᱥᱚᱢ ᱦᱚᱲ ᱠᱚ ᱵᱩᱡᱽ ᱛᱟᱵᱚᱱᱟ ᱡᱮ ᱵᱟᱝ, ᱥᱟᱱᱛᱟᱲ ᱫᱚ ᱟᱞᱮ ᱪᱤᱞᱤ ᱠᱟᱱᱟᱞᱮ, ᱮᱵᱚᱝ ᱪᱮᱫ ᱛᱟᱞᱮ ᱩᱯᱨᱩᱢ, ᱪᱮᱫ ᱛᱟᱞᱮ ᱯᱚᱨᱤᱪᱚᱭ, ᱱᱚᱣᱟ ᱠᱚ ᱩᱯᱨᱩᱢ ᱠᱚ ᱫᱤᱥᱚᱢ ᱦᱚᱲ ᱠᱚ ᱵᱟᱲᱟᱭ ᱧᱟᱢ ᱛᱟᱵᱚᱱᱟ᱾ ᱟᱢ ᱢᱤᱫᱴᱮᱱ ᱠᱟᱛᱷᱟᱧ ᱡᱩᱨᱟ, ᱡᱟᱦᱟᱸᱭ ᱵᱷᱤᱰᱤ ᱟᱨ ᱢᱮᱨᱚᱢ ᱨᱮᱱᱟᱜ ᱯᱷᱟᱨᱟᱠ ᱵᱟᱠᱚ ᱵᱩᱡᱷᱟᱹᱣᱟ, ᱱᱩᱠᱩ ᱪᱮᱫ ᱮᱢ ᱢᱮᱛᱟ ᱠᱚᱣᱟ? ᱵᱷᱤᱰᱤ ᱟᱨ ᱢᱮᱨᱚᱢ, ᱫᱮᱠᱷᱚ ᱵᱟᱹᱵᱩ, ᱵᱷᱤᱰᱤ ᱫᱚ ᱵᱷᱤᱰᱤ ᱥᱟᱞᱟᱜ ᱜᱮᱠᱚ ᱵᱟᱯᱞᱟᱜᱼᱟ, ᱚᱸᱰᱮ ᱫᱚ ᱢᱮᱨᱚᱢ ᱥᱟᱞᱟᱜ ᱫᱚ ᱵᱟᱠᱚ ᱵᱟᱯᱞᱟᱜᱼᱟ᱾ ᱢᱮᱨᱚᱢ ᱦᱚᱸ ᱵᱷᱤᱰᱤ ᱥᱟᱞᱟᱜ ᱫᱚ ᱵᱟᱠᱚ ᱵᱟᱯᱞᱟᱜᱼᱟ᱾ ᱛᱚ ᱟᱵᱚ ᱫᱚ ᱥᱟᱱᱛᱟᱲ ᱦᱚᱯᱚᱱ ᱠᱟᱱᱟ ᱵᱚᱱ, ᱢᱟᱦᱞᱮ, ᱢᱩᱰᱟᱹ, ᱠᱷᱟᱲᱭᱟ, ᱫᱤᱠᱩ ᱥᱟᱞᱟᱜ ᱫᱚ ᱵᱟᱯᱞᱟ ᱟᱵᱚᱣᱟᱜ ᱫᱚ ᱵᱟᱝ ᱜᱟᱱᱚᱜ ᱛᱟᱵᱚᱱᱟ᱾ ᱟᱵᱚ ᱫᱚ ᱥᱟᱱᱛᱟᱲ, ᱥᱟᱱᱛᱟᱲ ᱞᱮᱠᱟ ᱜᱮᱵᱚᱱ ᱵᱟᱯᱞᱟᱜᱼᱟ, ᱦᱮᱸ ᱥᱮ? ᱛᱚ ᱩᱱᱠᱩ ᱫᱚ, ᱩᱱᱠᱩ ᱥᱮᱸᱜᱮᱞ ᱯᱟᱹᱴᱤ ᱫᱚᱠᱚ ᱪᱤᱠᱟᱹᱭᱮᱫᱟ? ᱥᱚᱲᱮ ᱢᱮᱥᱟᱭᱮᱫ ᱵᱚᱱᱟ ᱠᱚ, ᱥᱟᱱᱛᱟᱲ, ᱢᱟᱦᱞᱮ, ᱢᱩᱰᱟᱹ, ᱠᱷᱟᱲᱭᱟ, ᱞᱟᱠᱲᱟ, ᱩᱲᱟ, ᱢᱟᱱᱮ ᱵᱷᱟᱨᱚᱛ ᱨᱮ 720ᱴᱤ ᱟᱹᱫᱤᱵᱟᱹᱥᱤ ᱢᱮᱱᱟᱜ ᱵᱚᱱᱟ, ᱡᱚᱛᱚ ᱢᱤᱫᱴᱟᱝ ᱠᱚ ᱥᱚᱲᱮ ᱢᱮᱥᱟᱭᱮᱫ ᱵᱚᱱᱟ ᱠᱚ᱾ ᱛᱚ ᱱᱚᱣᱟ ᱟᱵᱚᱱ ᱠᱩᱥᱤᱭᱟᱜ ᱵᱚᱱ, ᱥᱚᱲᱮ ᱢᱮᱥᱟ ᱵᱚᱱ ᱠᱩᱥᱤᱭᱟᱜ ᱵᱚᱱ ᱠᱤ? ᱦᱮᱸ, ᱟᱵᱚ ᱮᱠᱮᱱ ᱥᱟᱱᱛᱟᱲ ᱠᱟᱱᱟ ᱵᱚᱱ, ᱟᱵᱚᱣᱟᱜ ᱢᱟᱱᱮ ᱨᱚᱲ ᱯᱟᱹᱨᱥᱤ ᱯᱟᱥ ᱟᱠᱟᱱ ᱛᱟᱵᱚᱱᱟ ᱥᱟᱱᱛᱟᱲ ᱵᱷᱟᱥᱟ ᱞᱮᱠᱟᱛᱮ᱾ ᱟᱨ ᱟᱵᱚᱣᱟᱜ ᱦᱚᱸ ᱱᱚᱣᱟ ᱫᱷᱚᱨᱚᱢ ᱦᱚᱸ ᱡᱮᱱᱚ ᱯᱟᱥᱚᱜ ᱢᱟ, ᱥᱟᱹᱨᱤ ᱫᱷᱚᱨᱚᱢ ᱢᱮᱱᱛᱮ ᱮᱠᱮᱱ ᱥᱟᱱᱛᱟᱲᱟᱜ ᱜᱮ᱾ ᱱᱚᱰᱮ ᱫᱚ ᱢᱟᱦᱞᱮ, ᱢᱩᱰᱟᱹ, ᱠᱷᱟᱲᱭᱟ ᱪᱤᱞᱤ ᱦᱚᱸ ᱟᱞᱚ ᱠᱚ ᱥᱚᱸᱜᱮ ᱛᱟᱦᱮᱱ ᱢᱟ᱾ ᱱᱚᱣᱟ ᱫᱚ ᱟᱵᱚ ᱥᱟᱱᱛᱟᱲ ᱢᱚᱛᱚ ᱞᱮᱠᱟ ᱜᱮᱵᱚᱱ ᱡᱮᱱᱚ ᱵᱚᱱ ᱛᱟᱦᱮᱱ ᱢᱟ᱾ ᱱᱤᱭᱟᱹ ᱜᱤᱧ ᱠᱷᱚᱡᱚᱜ ᱠᱟᱱ ᱛᱟᱵᱚᱱᱟ᱾ ᱟᱨ ᱱᱤᱭᱟᱹ ᱞᱟᱹᱜᱤᱫ ᱛᱮᱜᱮ ᱥᱤᱧ ᱧᱤᱫᱟᱹᱧ ᱛᱟᱯᱟᱢ ᱠᱟᱱ ᱛᱟᱵᱚᱱᱟ ᱱᱩᱠᱩ ᱥᱮᱸᱜᱮᱞ ᱯᱟᱨᱴᱤ ᱥᱟᱞᱟᱜ ᱫᱚ ᱤᱧ ᱫᱚ᱾ ᱤᱧᱟᱹᱜ ᱫᱚ ᱧᱩᱛᱩᱢ ᱦᱩᱭᱩᱜ ᱠᱟᱱᱟ ᱢᱚᱦᱟᱫᱮᱵ ᱢᱟᱱᱰᱤ, ᱴᱨᱟᱠ ᱰᱨᱟᱭᱵᱷᱟᱨ, ᱥᱟᱹᱨᱤ ᱫᱷᱚᱨᱚᱢ, ᱫᱤᱥᱚᱢ ᱫᱟᱬᱟ ᱟᱹᱲᱤᱭᱟᱹ᱾ ᱟᱹᱰᱤ ᱟᱹᱰᱤ ᱥᱟᱨᱦᱟᱣ, ᱡᱚᱦᱟᱨ᱾ ᱡᱚᱦᱟᱨ᱾ 17 ᱛᱟᱹᱨᱤᱠᱷ ᱨᱮ ᱤᱧ ᱥᱟᱹᱨᱤ ᱫᱷᱚᱨᱚᱢ ᱜᱚᱵᱮᱥᱚᱠ ᱴᱤᱠᱟᱹᱨᱟᱢ ᱢᱩᱨᱢᱩᱧ ᱞᱟᱹᱭᱮᱫᱟ ᱡᱮ ᱤᱧ ᱫᱚ ᱦᱟᱸᱜ ᱛᱮᱦᱮᱧ ᱫᱚ ᱫᱚᱢᱮ ᱵᱟᱹᱧ ᱵᱟᱲᱟᱭ ᱠᱟᱱ ᱛᱟᱦᱮᱱᱟ ᱡᱮ ᱛᱮᱦᱮᱧ ᱱᱚᱰᱮ ᱥᱮᱴᱮᱨᱚᱜ ᱦᱩᱭᱩᱜᱼᱟ᱾ ᱟᱫᱚ ᱡᱮᱦᱮᱛᱩ ᱤᱧ ᱫᱚ ᱢᱤᱫᱴᱮᱱ ᱥᱟᱹᱨᱤ ᱫᱷᱚᱨᱚᱢ ᱜᱚᱵᱮᱥᱚᱠ ᱠᱟᱱ ᱛᱟᱵᱚᱱᱟ, 1985 ᱥᱟᱞ ᱠᱷᱚᱱᱤᱧ ᱫᱷᱩᱨᱟᱹᱣ ᱟᱠᱟᱱᱟ᱾ ᱟᱫᱚ ᱱᱩᱭ ᱢᱚᱦᱟᱫᱮᱵ ᱵᱟᱹᱵᱩ ᱜᱮ ᱫᱤᱥᱚᱢ ᱫᱟᱬᱟᱱ ᱟᱹᱲᱭᱟᱹ ᱴᱨᱟᱠ ᱰᱨᱟᱭᱵᱷᱟᱨ ᱤᱧ ᱟᱲᱟᱜ ᱟᱠᱟᱫᱮ ᱛᱟᱵᱚᱱᱟ ᱡᱮ ᱟᱢ ᱫᱚ ᱥᱚᱱᱫᱷᱟᱱ ᱛᱟᱞᱟᱝ ᱢᱮ᱾ ᱟᱫᱚ ᱤᱧ ᱫᱚ ᱯᱨᱟᱭᱢᱟᱨᱤ ᱴᱤᱪᱟᱨ ᱠᱷᱟᱡ ᱫᱚ ᱩᱱᱟᱹᱜ ᱫᱟᱬᱟᱱ ᱨᱮᱱᱟᱜ ᱥᱩᱡᱳᱜᱽ ᱵᱟᱹᱱᱩᱜᱼᱟ᱾ ᱟᱫᱚᱭ ᱢᱤᱛᱟᱹᱧ ᱠᱟᱱᱟ, "ᱫᱟᱫᱟ, ᱪᱚᱞᱚ ᱞᱟᱝ ᱪᱟᱞᱟᱜᱼᱟ᱾" ᱟᱫᱚ ᱪᱚᱞᱚ ᱛᱚᱵᱮ᱾ ᱟᱫᱚ ᱜᱚᱲᱚ ᱢᱚᱴᱚᱨ ᱥᱟᱭᱠᱮᱞ ᱛᱮᱞᱤᱧ ᱦᱮᱡ ᱮᱱᱟ᱾ ᱟᱫᱚ ᱦᱮᱡ ᱮᱱ ᱠᱷᱟᱱ ᱫᱚ ᱟᱹᱰᱤ ᱨᱟᱹᱥᱠᱟᱹᱧ ᱵᱩᱡᱽ ᱠᱮᱫᱟ ᱡᱮ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱟᱱᱮ ᱥᱟᱹᱦᱤ ᱡᱩᱦᱤ ᱛᱮ, ᱢᱟᱱᱮ ᱱᱩᱱᱟᱹᱜ ᱪᱮᱦᱨᱟ ᱱᱚᱰᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱦᱮᱞᱢᱮᱞ ᱦᱩᱭ ᱠᱟᱱᱟ ᱮᱵᱚᱝ ᱱᱚᱜᱼᱚᱭ ᱥᱟᱹᱨᱤ ᱫᱷᱚᱨᱚᱢ ᱥᱚᱲᱮ ᱠᱚ ᱥᱟᱱᱟᱢ ᱦᱚᱲ ᱵᱤᱱᱟᱹ ᱯᱚᱭᱥᱟ ᱛᱮᱠᱚ ᱡᱚᱢ ᱦᱚᱪᱚ ᱠᱮᱫ ᱠᱚᱣᱟ᱾ ᱱᱚᱣᱟ ᱫᱚ ᱤᱧ ᱥᱟᱹᱨᱤ ᱫᱷᱚᱨᱚᱢ ᱜᱚᱵᱮᱥᱚᱠ ᱯᱟᱦᱴᱟ ᱠᱷᱚᱱ ᱱᱩᱠᱩ ᱥᱟᱱᱟᱢ ᱠᱚᱜᱮ ᱢᱟᱱᱮ ᱟᱹᱰᱤ ᱞᱟᱥᱟᱲᱦᱮᱫ ᱜᱮ ᱥᱟᱨᱦᱟᱣ᱾ ᱟᱨ ᱱᱚᱜᱼᱚᱭ ᱡᱮ ᱥᱟᱱᱛᱟᱲ ᱡᱮ ᱠᱤᱪᱷᱩ ᱠᱷᱚᱱ ᱞᱟᱦᱟ ᱜᱤᱧ ᱞᱟᱹᱭ ᱠᱮᱫᱟ ᱡᱮ ᱥᱟᱱᱟᱢ ᱥᱟᱱᱛᱟᱲ ᱟᱹᱫᱤᱵᱟᱹᱥᱤ ST category ᱠᱚ ᱯᱟᱲᱟᱜᱼᱟ, ᱢᱮᱱᱠᱷᱟᱱ ᱥᱟᱱᱟᱢ ᱟᱹᱫᱤᱵᱟᱹᱥᱤ ᱫᱚ ᱥᱟᱱᱛᱟᱲ ᱫᱚ ᱵᱟᱝ ᱠᱟᱱᱟ ᱠᱚ᱾ ᱥᱟᱱᱛᱟᱲᱟᱜ 2003 ᱥᱟᱞ 22 ᱰᱤᱥᱮᱢᱵᱚᱨ ᱨᱮ ᱡᱟᱦᱟᱸ ᱵᱷᱟᱥᱟ ᱥᱮᱞᱮᱫ ᱠᱟᱱᱟ, ᱚᱱᱟ ᱫᱚ ᱥᱟᱱᱛᱟᱲᱤ ᱵᱷᱟᱥᱟ, ᱟᱹᱫᱤᱵᱟᱹᱥᱤ ᱵᱷᱟᱥᱟ ᱫᱚ ᱵᱟᱝ᱾ ᱟᱫᱚ ᱚᱱᱟᱛᱮ ᱡᱮᱦᱮᱛᱩ ᱥᱟᱱᱛᱟᱲᱟᱜ ᱵᱷᱟᱥᱟ ᱡᱚᱠᱷᱚᱱ ᱟᱞᱟᱫᱟ ᱥᱮᱞᱮᱫ ᱟᱠᱟᱱᱟ ᱥᱟᱱᱛᱟᱲᱤ ᱵᱷᱟᱥᱟ ᱞᱮᱠᱟᱛᱮ, ᱚᱱᱠᱟᱛᱮ ᱫᱷᱚᱨᱚᱢ ᱦᱚᱸ ᱟᱵᱚᱣᱟᱜ ᱟᱞᱟᱫᱟ ᱞᱮᱠᱟ ᱛᱮᱜᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱵᱚᱱ ᱥᱮᱞᱮᱫ ᱦᱚᱪᱚᱭᱟ᱾ ᱱᱚᱣᱟ ᱞᱟᱹᱜᱤᱫ ᱛᱮᱜᱮ ᱟᱵᱚ ᱥᱟᱱᱛᱟᱲ ᱞᱮᱠᱟ ᱠᱟᱛᱮ ᱡᱚᱛᱚ ᱡᱟᱭᱜᱟ ᱨᱮᱜᱮ ᱢᱟᱱᱮ ᱥᱟᱹᱨᱤ ᱫᱷᱚᱨᱚᱢ ᱦᱮᱞᱢᱮᱞ ᱠᱚᱨᱟᱣ ᱞᱟᱹᱠᱛᱤ ᱠᱟᱱᱟ᱾ ᱱᱚᱝᱠᱟ ᱜᱮ ᱦᱩᱭᱩᱜ ᱠᱟᱱᱟ ᱥᱟᱹᱨᱤ ᱫᱷᱚᱨᱚᱢ ᱜᱚᱵᱮᱥᱚᱠ ᱴᱤᱠᱟᱨᱟᱢ ᱦᱮᱢᱵᱨᱚᱢ᱾ ᱟᱹᱰᱤ ᱟᱹᱰᱤ ᱥᱟᱨᱦᱟᱣ, ᱡᱚᱦᱟᱨ᱾ ᱦᱮᱸ, ᱴᱷᱤᱠ ᱜᱮᱭᱟ, ᱡᱚᱦᱟᱨ ᱜᱮ᱾ ᱟᱨᱚ ᱱᱚᱝᱠᱟ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱮᱞ ᱞᱟᱹᱜᱤᱫ ᱥᱟᱱᱛᱟᱲᱤ ᱴᱩᱰᱮ ᱥᱟᱶ ᱵᱚᱱ ᱛᱟᱦᱮᱱ ᱢᱟ᱾ ᱟᱨ ᱱᱤᱭᱟᱹ ᱪᱮᱱᱮᱞ ᱡᱟᱦᱟᱸᱭ ᱱᱟᱣᱟ ᱠᱚᱵᱚᱱ ᱦᱤᱡᱩᱜ ᱠᱟᱱᱟ, ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱚᱦᱟᱨ᱾